ᱥᱟᱱᱟᱢ ᱠᱚᱜᱮ ᱡᱚᱦᱟᱨ᱾ ᱫᱮᱞᱟ ᱮᱱᱠᱷᱟᱱ ᱛᱮᱦᱮᱧ ᱟᱨᱦᱚᱸ ᱥᱟᱢᱚᱴ ᱥᱟᱶᱦᱮᱫ ᱯᱩᱛᱷᱤ ᱨᱮᱱᱟᱜ ᱟᱨ ᱢᱤᱫᱴᱟᱝ ᱥᱟᱛᱟᱢ ᱵᱚᱱ ᱧᱮᱞᱟ᱾ ᱱᱚᱣᱟ ᱦᱚᱸ ᱢᱤᱫ ᱠᱚᱱᱚᱲ ᱠᱟᱱᱟ ᱥᱮ ᱚᱱᱚᱬᱦᱮ ᱠᱟᱱᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱦᱮᱨ ᱟᱭᱳ᱾ ᱟᱨ ᱱᱚᱣᱟ ᱠᱚᱱᱚᱲ ᱨᱤᱱᱤᱡ ᱚᱱᱚᱞᱤᱭᱟᱹ ᱫᱚᱭ ᱦᱩᱭᱩᱜ ᱠᱟᱱᱟ ᱢᱟᱹᱱ ᱨᱚᱛᱚᱱ ᱴᱩᱰᱩ᱾ ᱱᱚᱣᱟ ᱥᱟᱛᱟᱢ ᱦᱚᱸ ᱥᱤᱞᱟᱵᱚᱥ ᱨᱮ ᱢᱮᱱᱟᱜ ᱟᱠᱟᱫᱼᱟ, ᱡᱟᱦᱟᱸ ᱫᱚ ᱱᱟᱦᱟᱜ ᱟᱥᱮᱠᱟ ᱵᱳᱨᱰ 10th class syllabus ᱨᱮ᱾ ᱫᱮᱞᱟ ᱮᱱᱠᱷᱟᱱ ᱚᱱᱟ ᱜᱮᱵᱚᱱ ᱯᱟᱲᱦᱟᱣᱟ ᱱᱚᱰᱮ᱾ ᱢᱟᱹᱱ ᱨᱚᱛᱚᱱ ᱴᱩᱰᱩ ᱛᱤᱠᱤᱱ ᱠᱤᱱ ᱚᱞ ᱥᱚᱫᱚᱨ ᱟᱠᱟᱫ ᱠᱚᱱᱚᱲ ᱡᱟᱦᱮᱨ ᱟᱭᱳ᱾ ᱯᱩᱭᱞᱩ ᱠᱷᱚᱫ ᱨᱮ ᱚᱞ ᱟᱠᱟᱱᱟ, ᱦᱟᱭ ᱨᱮ ᱡᱟᱦᱮᱨ ᱟᱭᱳ, ᱪᱮᱫ ᱮᱢ ᱪᱮᱠᱟ ᱠᱤᱫᱤᱧ, ᱦᱟᱞᱮ ᱰᱟᱞᱮ ᱨᱮ ᱤᱧ ᱢᱟ᱾ ᱛᱟᱭᱚᱢ ᱨᱮᱜᱮ ᱡᱚᱛᱚ ᱦᱚᱲ ᱠᱷᱚᱱᱮᱢ ᱱᱟᱪᱟᱨ ᱠᱤᱫᱤᱧ᱾ ᱞᱮᱞᱮᱝ ᱜᱮᱫ ᱜᱮ ᱫᱤᱥᱚᱢ, ᱞᱟᱥᱟᱬᱦᱮᱫ ᱜᱮ ᱫᱷᱚᱨᱚᱢ, ᱱᱚᱣᱟ ᱥᱤᱨᱡᱚᱱ ᱵᱮᱱᱟᱣ ᱟᱠᱟᱱ, ᱦᱟᱦᱟᱲᱟ ᱜᱮ ᱤᱠᱷᱟᱹᱱ ᱟᱹᱰᱤ ᱥᱤᱵᱤᱞ, ᱟᱹᱰᱤ ᱥᱚᱲᱚᱢ᱾ ᱢᱟᱹᱱᱢᱤ ᱡᱟᱱᱟᱢ ᱨᱮ ᱪᱟᱸᱫᱚ ᱵᱚᱸᱜᱟᱭ ᱮᱢ ᱠᱮᱫ ᱡᱚᱛᱚ ᱫᱷᱚᱨᱚᱢ ᱟᱨ ᱠᱚᱨᱚᱢ, ᱚᱱᱟᱛᱮ ᱢᱟᱹᱱᱢᱤ ᱥᱟᱶᱛᱟ ᱨᱟᱜᱟᱭ ᱫᱷᱚᱨᱚᱢ ᱞᱟᱹᱜᱤᱫ᱾ ᱚᱸᱰᱮ ᱠᱷᱚᱱ ᱮᱦᱚᱵ ᱟᱠᱟᱱ ᱵᱚᱸᱜᱟ ᱵᱩᱨᱩ ᱥᱮᱵᱟ ᱫᱮᱵᱟ ᱡᱚᱛᱚ ᱦᱚᱲ ᱞᱮᱠᱟ ᱤᱧᱟᱜ ᱠᱟᱹᱢᱤ, ᱚᱠᱟ ᱡᱟᱦᱮᱨ ᱟᱭᱳᱧ ᱥᱮᱵᱟ ᱠᱮᱫ ᱢᱮ, ᱚᱠᱟ ᱵᱟᱹᱧ ᱜᱟᱱ᱾ ᱫᱷᱚᱨᱚᱢ ᱥᱤᱨᱡᱚᱱ ᱦᱤᱞᱚᱜ ᱠᱷᱚᱱᱟᱜ ᱥᱮᱵᱟ ᱠᱮᱫ ᱢᱤᱧ ᱟᱢ ᱥᱟᱢᱟᱝ ᱨᱮ, ᱟᱢᱟᱜ ᱡᱟᱸᱜᱟ ᱨᱮ ᱪᱟᱹᱯᱩ ᱠᱟᱛᱤᱧ ᱱᱮᱦᱚᱨ ᱞᱮᱱᱟ, ᱩᱠᱩᱨᱮᱢ ᱟᱸᱡᱚᱢ ᱠᱤᱫᱤᱧ? ᱦᱟᱭ ᱨᱮ ᱫᱷᱤᱨᱤ ᱨᱤᱱᱤᱡ ᱡᱟᱦᱮᱨ ᱟᱭᱳ, ᱟᱢ ᱫᱚ ᱥᱟᱹᱨᱤ ᱜᱮᱪᱮᱢ ᱫᱷᱤᱨᱤ ᱠᱟᱱᱟ, ᱩᱱᱟᱹᱜ ᱱᱮᱦᱚᱨ ᱵᱟᱝ ᱜᱮᱢ ᱟᱸᱡᱚᱢ ᱞᱮᱜᱼᱟ ᱛᱤᱱ ᱨᱮᱦᱚᱸ ᱜᱮ᱾ ᱥᱟᱹᱨᱤ ᱜᱮ ᱡᱟᱦᱮᱨ ᱟᱭᱳ, ᱤᱧ ᱢᱟ ᱟᱹᱰᱤ ᱱᱤᱫᱷᱟᱹᱱ, ᱚᱠᱚᱭ ᱥᱟᱶ ᱦᱚᱸᱪᱚ ᱵᱟᱹᱧ ᱛᱩᱞᱩᱡ ᱞᱮᱱ, ᱠᱷᱟᱹᱞᱤ ᱟᱴᱟᱯ ᱡᱟᱲᱟᱯ ᱤᱧ ᱫᱚ ᱞᱟᱛᱟᱨ ᱡᱚᱛᱚ ᱠᱷᱚᱱ᱾ ᱱᱚᱣᱟ ᱡᱟᱦᱟᱸ ᱢᱤᱫᱴᱟᱝ ᱠᱚᱱᱚᱲ, ᱱᱚᱰᱮ ᱡᱟᱦᱮᱨ ᱟᱭᱳ ᱚᱞ ᱟᱠᱟᱫ ᱟᱹᱠᱤᱱ ᱢᱟᱹᱱ ᱨᱚᱛᱚᱱ ᱴᱩᱰᱩ ᱜᱚᱢᱠᱮ ᱛᱤᱠᱤᱱ᱾ ᱱᱚᱣᱟ ᱱᱟᱦᱟᱜ ᱱᱚᱰᱮ ᱡᱟᱦᱟᱸ ᱢᱤᱫᱴᱟᱝ ᱥᱟᱛᱟᱢ ᱤᱧ ᱞᱟᱹᱭᱟᱫ ᱵᱚᱱᱟ, ᱱᱚᱣᱟ ᱫᱚ ᱥᱟᱢᱚᱴ ᱥᱟᱶᱦᱮᱫ ᱠᱷᱚᱱ ᱜᱮ᱾ ᱟᱫᱚ ᱱᱚᱣᱟ ᱱᱚᱰᱮ ᱡᱟᱦᱟᱸ ᱥᱟᱛᱟᱢ ᱠᱚᱧ ᱞᱟᱹᱭ ᱟᱯᱮ ᱠᱟᱱᱟ, ᱱᱚᱣᱟ ᱫᱚ ᱥᱟᱢᱚᱴ ᱥᱟᱶᱦᱮᱫ ᱠᱷᱚᱱ ᱜᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱤᱭᱟᱹ ᱛᱟᱭᱚᱢ ᱟᱨᱦᱚᱸ ᱚᱱᱠᱟ ᱜᱮ ᱮᱴᱟᱜ ᱥᱟᱛᱟᱢ ᱠᱚᱵᱚᱱ ᱧᱮᱞᱟ᱾ ᱟᱭᱢᱟ ᱥᱟᱨᱦᱟᱣ ᱥᱟᱱᱟᱢ ᱠᱚᱜᱮ᱾